ᱡᱚᱦᱟᱨ᱾ ᱡᱟᱦᱟᱸᱭ ᱠᱚ ᱚᱞ ᱪᱤᱠᱤ ᱛᱮ ᱚᱞ ᱥᱟᱱᱟᱭᱮᱫ ᱵᱚᱱᱟ, ᱩᱱᱠᱩ ᱠᱚ ᱱᱚᱣᱟ ᱵᱷᱤᱰᱤᱭᱳ ᱧᱮᱞᱟᱵᱚᱱ᱾ ᱛᱚ ᱚᱞ ᱪᱤᱠᱤ ᱛᱮ ᱚᱞ ᱞᱟᱹᱜᱤᱫ ᱢᱤᱫᱴᱮᱡ ᱮᱯᱥ ᱨᱮᱱᱟᱜ ᱧᱩᱛᱩᱢ ᱤᱧ ᱞᱟᱹᱭᱟ, ᱟᱨ ᱚᱱᱟ ᱮᱯᱥ ᱨᱮᱱᱟᱜ ᱧᱩᱛᱩᱢ ᱫᱚ ᱦᱩᱭᱩᱜ ᱠᱟᱱᱟ ᱡᱤᱵᱳᱨᱰ᱾ ᱡᱟᱦᱟᱸᱭ ᱡᱩᱫᱤ ᱚᱞ ᱪᱤᱠᱤ ᱵᱟᱹᱱᱩᱜ ᱛᱟᱠᱚᱣᱟ ᱥᱤᱥᱴᱮᱢ ᱨᱮ, ᱩᱱᱠᱩ ᱡᱤᱵᱳᱨᱰ ᱰᱟᱣᱩᱱᱞᱳᱰ ᱠᱟᱛᱮ ᱚᱞ ᱪᱤᱠᱤ ᱛᱮ ᱚᱞ ᱫᱟᱲᱮᱭᱟᱜᱼᱟ ᱵᱚᱱ᱾ ᱛᱚ ᱚᱱᱟᱜᱤᱧ ᱞᱟᱹᱭ ᱟᱵᱚᱱ ᱛᱟᱵᱚᱱᱟ, ᱚᱱᱟᱜᱤᱧ ᱞᱟᱹᱭ ᱛᱟᱵᱚᱱᱟ ᱡᱮ ᱚᱞ ᱪᱤᱠᱤ ᱛᱮ ᱪᱮᱫ ᱞᱮᱠᱟ ᱵᱚ ᱚᱞᱟ᱾ ᱚᱱᱟ ᱞᱟᱹᱜᱤᱫ ᱤᱧ ᱯᱞᱮ ᱥᱴᱳᱨ ᱨᱤᱧ ᱪᱟᱞᱟᱜ ᱛᱟᱵᱚᱱᱟ᱾ ᱯᱞᱮ ᱥᱴᱳᱨ ᱨᱮᱵᱚᱱ ᱧᱮᱞᱟ᱾ ᱯᱞᱮ ᱥᱴᱳᱨ ᱨᱮ ᱪᱟᱞᱟᱣ ᱮᱱᱟᱹᱧ, ᱟᱨ ᱯᱞᱮ ᱥᱴᱳᱨ ᱨᱮ ᱪᱟᱞᱟᱣ ᱠᱟᱛᱮ ᱱᱚᱰᱮ ᱥᱟᱨᱪ ᱯᱷᱚᱨ ᱮᱯᱥ ᱨᱮ ᱫᱟᱵᱟᱣᱟᱹᱧ, ᱟᱨ ᱚᱸᱰᱮ ᱫᱟᱵᱟᱣ ᱛᱟᱭᱚᱢ ᱡᱤᱵᱳᱨᱰ ᱚᱞ ᱟᱵᱚᱱ᱾ ᱡᱤᱵᱳᱨᱰ ᱚᱞ ᱞᱮᱠᱷᱟᱡ ᱜᱮ ᱚᱞ ᱪᱤᱠᱤ ᱞᱟᱹᱜᱤᱫ ᱚᱱᱟ ᱮᱯᱥ ᱵᱚ ᱧᱟᱢ ᱫᱟᱲᱮᱭᱟᱜᱼᱟ᱾ ᱛᱚ ᱱᱚᱜᱼᱚᱭ ᱧᱮᱞᱮᱫ ᱜᱮᱭᱟ ᱵᱚᱱ, ᱱᱚᱰᱮ ᱦᱮᱡ ᱮᱱᱟ ᱡᱤᱵᱳᱨᱰ᱾ ᱱᱚᱣᱟ ᱡᱤᱵᱳᱨᱰ ᱦᱮᱡ ᱮᱱᱟ᱾ ᱟᱨ ᱡᱟᱦᱟᱸᱭ ᱵᱟᱝ ᱰᱟᱣᱩᱱᱞᱳᱰ ᱟᱠᱟᱫᱟᱭ, ᱩᱱᱤ ᱫᱚ ᱱᱚᱣᱟ ᱟᱯᱰᱮᱴ ᱴᱷᱮᱡ ᱤᱱᱥᱴᱚᱞ ᱚᱞ ᱠᱚᱜ ᱛᱟᱭᱟ᱾ ᱛᱚ ᱤᱧ ᱫᱚ ᱤᱱᱥᱴᱚᱞ ᱜᱮᱛᱤᱧᱟ, ᱠᱷᱟᱹᱞᱤ ᱵᱟᱹᱧ ᱟᱯᱰᱮᱴ ᱟᱠᱟᱫᱼᱟ᱾ ᱛᱚ ᱟᱯᱰᱮᱴ ᱠᱟᱜ ᱡᱟᱹᱨᱩᱨᱤ ᱜᱮᱭᱟ, ᱟᱨᱦᱚᱸ ᱱᱟᱣᱟ ᱱᱟᱣᱟ ᱵᱷᱟᱨᱡᱟᱱ ᱠᱚ ᱦᱤᱡᱩᱜ ᱠᱟᱱᱟ᱾ ᱛᱚ ᱱᱚᱝᱠᱟ, ᱱᱚᱰᱮ ᱱᱚᱝᱠᱟ ᱜᱮ ᱡᱩᱫᱤ ᱰᱟᱣᱩᱱᱞᱳᱰ ᱠᱟᱜ ᱵᱚ ᱠᱷᱟᱡ ᱫᱚ ᱚᱱᱟ ᱫᱚ ᱩᱫᱩᱜᱟᱭ᱾ ᱛᱚ ᱤᱧᱟᱹᱜ ᱫᱚ ᱥᱤᱥᱴᱮᱢ ᱨᱮᱦᱚᱸ ᱚᱱᱠᱟ ᱜᱮ ᱢᱮᱱᱟᱜ ᱛᱤᱧᱟᱹ, ᱱᱚᱣᱟ ᱥᱤᱥᱴᱮᱢ ᱨᱮᱜᱮ ᱥᱮᱴᱤᱝ ᱦᱮᱱᱟᱜ ᱛᱤᱧᱟᱹ, ᱚᱱᱟᱛᱮ ᱱᱚᱣᱟ ᱮᱯᱥ ᱞᱮᱠᱟ ᱫᱚ ᱵᱟᱭ ᱩᱫᱩᱜᱟ᱾ ᱛᱚᱵᱮ ᱨᱩᱣᱟᱹᱲᱚᱜᱼᱟ ᱵᱚ, ᱨᱩᱣᱟᱹᱲ ᱛᱟᱭᱚᱢ ᱱᱚᱝᱠᱟ ᱡᱟᱦᱟᱸᱭ ᱰᱟᱣᱩᱱᱞᱳᱰ ᱟᱠᱟᱫ ᱵᱚ ᱥᱮ, ᱩᱱᱠᱩᱣᱟᱜ ᱫᱚ ᱱᱚᱝᱠᱟ ᱩᱫᱩᱜᱟᱭ ᱱᱚᱛᱮ ᱨᱮ ᱡᱟᱦᱟᱸ ᱥᱮᱫ᱾ ᱛᱚ ᱱᱚᱝᱠᱟ ᱜᱮ ᱚᱸᱰᱮ ᱠᱷᱚᱱ ᱤᱱᱥᱴᱚᱞ ᱠᱚᱨᱟᱣ ᱠᱟᱛᱮ, ᱢᱮᱱᱫᱚ ᱱᱚᱣᱟ ᱯᱞᱮ ᱥᱴᱳᱨ ᱠᱷᱚᱱ ᱱᱚᱣᱟ ᱡᱤᱵᱳᱨᱰ ᱨᱮᱱᱟᱜ ᱵᱚ ᱤᱱᱥᱴᱚᱞ ᱟᱠᱟᱫᱼᱟ᱾ ᱛᱚ ᱚᱱᱟ ᱛᱟᱭᱚᱢ ᱪᱮᱫ ᱵᱚ ᱪᱤᱠᱟᱹᱭᱟ ᱟᱵᱚ? ᱤᱱᱥᱴᱚᱞ ᱦᱩᱭ ᱛᱟᱭᱚᱢ ᱰᱟᱭᱨᱮᱠᱴ ᱠᱟᱴᱟᱣ ᱟᱵᱚᱱ, ᱦᱩᱭ ᱴᱷᱤᱠᱚᱜ ᱠᱟᱱᱟ᱾ ᱚᱱᱟ ᱛᱟᱭᱚᱢ ᱥᱮᱴᱤᱝ ᱨᱮ ᱪᱟᱞᱟᱜ ᱦᱩᱭᱩᱜᱼᱟ᱾ ᱥᱮᱴᱤᱝ ᱨᱮ ᱪᱟᱞᱟᱜ ᱟᱹᱧ, ᱥᱮᱴᱤᱝ ᱨᱮ ᱪᱟᱞᱟᱣ ᱠᱟᱛᱮ ᱦᱮᱡ ᱮᱱᱟ ᱱᱚᱝᱠᱟ ᱥᱮᱴᱤᱝ᱾ ᱚᱱᱟ ᱛᱟᱭᱚᱢ ᱱᱚᱝᱠᱟ ᱜᱮ ᱥᱠᱨᱚᱞ ᱧᱚᱜᱟᱵᱚᱱ, ᱢᱟᱱᱮ ᱫᱟᱵᱟᱣ ᱧᱚᱜᱟᱵᱚᱱ᱾ ᱫᱟᱵᱟᱣ ᱧᱚᱜ ᱠᱟᱛᱮ ᱱᱚᱰᱮ ᱚᱞ ᱠᱟᱱᱟ ᱞᱮᱝᱜᱩᱭᱮᱡᱽ ᱮᱱᱰ ᱨᱤᱡᱤᱭᱚᱱ, ᱦᱮᱸ ᱥᱮ? ᱟᱨ ᱵᱟᱝᱠᱷᱟᱱ ᱫᱚ ᱮᱰᱤᱥᱚᱱᱟᱞ ᱥᱮᱴᱤᱝ, ᱡᱟᱦᱟᱸᱴᱟᱜ ᱨᱮᱜᱮ ᱫᱟᱵᱟᱣ ᱟᱵᱚ, ᱚᱱᱟ ᱨᱮᱜᱮ ᱞᱮᱝᱜᱩᱭᱮᱡᱽ ᱨᱮᱱᱟᱜ ᱥᱮᱴᱤᱝ ᱦᱟᱸᱜ ᱵᱚᱱ ᱧᱟᱢᱟ᱾ ᱛᱚ ᱞᱮᱝᱜᱩᱭᱮᱡᱽ ᱮᱱᱰ ᱨᱤᱡᱤᱭᱚᱱ ᱨᱮ ᱫᱟᱵᱟᱣ ᱠᱮᱜᱼᱟᱹᱧ᱾ ᱚᱸᱰᱮ ᱫᱟᱵᱟᱣ ᱛᱟᱭᱚᱢ ᱱᱚᱰᱮ ᱜᱚᱴᱟ ᱜᱮ ᱱᱚᱝᱠᱟ ᱚᱞ ᱠᱟᱱᱟ ᱦᱟᱸᱜ᱾ ᱛᱚ ᱥᱟᱱᱟᱢ ᱠᱷᱚᱱ ᱞᱟᱛᱟᱨ ᱨᱮᱵᱚ ᱪᱟᱞᱟᱜᱼᱟ, ᱞᱟᱛᱟᱨ ᱧᱚᱜ ᱨᱮ ᱱᱚᱰᱮ "You might be looking for keyboard and input method" ᱨᱮᱵᱚᱱ ᱫᱟᱵᱟᱣᱟ᱾ ᱠᱤᱵᱳᱨᱰ ᱮᱱᱰ ᱤᱱᱯᱩᱴ ᱢᱮᱛᱷᱚᱰ ᱨᱮ ᱫᱟᱵᱟᱣ ᱛᱟᱭᱚᱢ ᱱᱚᱰᱮ ᱚᱞ ᱠᱟᱱᱟ ᱥᱮ ᱠᱟᱨᱮᱱᱴ ᱠᱤᱵᱳᱨᱰ, ᱛᱚ ᱱᱚᱰᱮ ᱢᱤᱫ ᱫᱷᱟᱣ ᱫᱚ ᱪᱮᱠ ᱪᱟᱦᱤᱭᱮ᱾ ᱟᱨ ᱱᱤᱝᱠᱟᱹ ᱡᱩᱫᱤ ᱱᱚᱣᱟ ᱴᱷᱮᱱ ᱱᱤᱝᱠᱟᱹ ᱴᱤᱠᱟᱹᱜ ᱞᱟᱜᱟᱣ ᱵᱟᱝ ᱛᱟᱦᱮᱱ ᱠᱟᱱᱟ, ᱛᱚ ᱚᱱᱟ ᱨᱮᱵᱚᱱ ᱞᱟᱜᱟᱣ ᱠᱟᱜᱼᱟ, ᱡᱮᱢᱚᱱ ᱠᱟᱹᱢᱤ ᱩᱛᱟᱹᱨᱟᱭ, ᱢᱮᱱᱫᱚ ᱢᱳᱵᱟᱭᱤᱞ ᱨᱮᱱᱟᱜ ᱠᱤᱵᱳᱨᱰ ᱮ ᱠᱟᱹᱢᱤ ᱩᱛᱟᱹᱨᱟ᱾ ᱚᱱᱟ ᱛᱟᱭᱚᱢ ᱚᱠᱟᱨᱮ ᱪᱟᱞᱟᱜ ᱟᱵᱚ? ᱠᱤᱵᱳᱨᱰ ᱱᱚᱰᱮ ᱞᱟᱛᱟᱨ ᱨᱮ ᱚᱞ ᱠᱟᱱᱟ, ᱱᱚᱣᱟ ᱴᱷᱮᱱ ᱮᱵᱮᱞᱮᱵᱮᱞ ᱠᱤᱵᱳᱨᱰᱥ, ᱟᱨ ᱞᱟᱛᱟᱨ ᱨᱮ ᱚᱞ ᱠᱟᱱᱟ ᱠᱤᱵᱳᱨᱰ ᱢᱟᱞᱴᱤᱞᱤᱝᱜᱩᱣᱟᱞ ᱴᱟᱭᱯᱤᱝ᱾ ᱛᱚ ᱢᱟᱞᱴᱤᱞᱤᱝᱜᱩᱣᱟᱞ ᱴᱟᱭᱯᱤᱝ ᱴᱷᱮᱡ ᱜᱮ ᱫᱟᱵᱟᱣ ᱦᱩᱭᱩᱜᱼᱟ᱾ ᱠᱤᱵᱳᱨᱰ ᱢᱟᱞᱴᱤᱞᱤᱝᱜᱩᱣᱟᱞ ᱴᱟᱭᱯᱤᱝ ᱴᱷᱮᱡ ᱫᱟᱵᱟᱣ ᱦᱩᱭᱩᱜᱼᱟ᱾ ᱱᱚᱰᱮ ᱜᱤᱧ ᱫᱟᱵᱟᱣ ᱠᱮᱜᱼᱟ᱾ ᱫᱟᱵᱟᱣ ᱠᱮᱜ ᱟᱹᱧ, ᱫᱟᱵᱟᱣ ᱛᱟᱭᱚᱢ ᱱᱤᱝᱠᱟ ᱦᱮᱡ ᱮᱱᱟ, ᱥᱮᱴᱤᱝᱥ ᱚᱞ ᱠᱟᱱᱟ ᱟᱨ ᱞᱮᱝᱜᱩᱭᱮᱡᱽ ᱚᱞ ᱠᱟᱱᱟ᱾ ᱱᱚᱰᱮ ᱤᱝᱞᱤᱥ US, QWERTY, Bangla India ᱮᱢᱟᱱ ᱚᱞ ᱠᱟᱱᱟ᱾ ᱛᱚ ᱱᱚᱰᱮ ᱜᱮ ᱫᱟᱵᱟᱣ ᱨᱮᱭᱟᱜ ᱠᱟᱱᱟ᱾ ᱚᱸᱰᱮᱧ ᱫᱟᱵᱟᱣ ᱠᱮᱜᱼᱟ ᱟᱨ ᱱᱚᱰᱮ ᱞᱮᱝᱜᱩᱭᱮᱡᱽ ᱚᱞ ᱠᱟᱱᱟ ᱥᱮ, your keyboard language and layout, ᱟᱨ ᱚᱞ ᱠᱟᱱᱟ English US, QWERTY, Bangla India, Bangla ᱱᱚᱝᱠᱟ ᱚᱞ ᱠᱟᱱᱟ᱾ ᱛᱚ ᱱᱚᱰᱮ ᱞᱟᱛᱟᱨ ᱨᱮ ᱧᱮᱞᱟᱵᱚᱱ, ᱞᱟᱛᱟᱨ ᱨᱮ ᱱᱚᱣᱟ ᱴᱷᱮᱡ, ᱱᱚᱰᱮ ᱞᱟᱛᱟᱨ ᱨᱮ ᱧᱮᱞᱟᱵᱚᱱ ᱟᱨ ᱵᱚᱱ ᱫᱟᱵᱟᱣᱟ ᱮᱰ ᱠᱤᱵᱳᱨᱰ ᱨᱮ᱾ ᱮᱰ ᱠᱤᱵᱳᱨᱰ ᱨᱮ ᱫᱟᱵᱟᱣ ᱛᱟᱭᱚᱢ ᱱᱤᱝᱠᱟᱹ ᱧᱮᱞᱟᱵᱚᱱ ᱟᱭᱢᱟ ᱜᱟᱱ ᱞᱮᱝᱜᱩᱭᱮᱡᱽ ᱢᱮᱱᱟᱜᱼᱟ, ᱟᱭᱢᱟ ᱜᱟᱱ ᱯᱟᱹᱨᱥᱤ ᱥᱮ ᱵᱷᱟᱥᱟ ᱢᱮᱱᱟᱜᱼᱟ ᱱᱚᱰᱮ, ᱵᱟᱝᱞᱟ, ᱢᱟᱨᱟᱴᱷᱤ, ᱛᱟᱢᱤᱞ, ᱦᱤᱱᱫᱤ, ᱤᱝᱞᱤᱥ, ᱛᱟᱢᱤᱞ, ᱜᱩᱡᱽᱨᱟᱴᱤ, ᱤᱱᱠᱟ᱾ ᱛᱚ ᱱᱚᱝᱠᱟ ᱜᱮ ᱫᱟᱵᱟᱣ ᱠᱟᱛᱮ ᱱᱚᱜᱼᱚᱭ ᱧᱮᱞᱮᱫᱼᱟ ᱵᱚᱱ ᱥᱟᱱᱛᱟᱞᱤ ᱚᱞ ᱠᱟᱱᱟ, ᱚᱱᱟ ᱦᱚᱸ ᱟᱞᱟᱜᱽ ᱟᱞᱟᱜᱽ ᱥᱠᱨᱤᱯᱴ ᱛᱮ, ᱥᱟᱱᱛᱟᱞᱤ ᱵᱟᱝᱜᱟᱞᱤ, ᱥᱟᱱᱛᱟᱞᱤ ᱚᱞᱪᱤᱠᱤ, ᱥᱟᱱᱛᱟᱞᱤ ᱞᱮᱴᱤᱱ, ᱱᱚᱝᱠᱟ᱾ ᱛᱚ ᱟᱵᱚ ᱫᱚ ᱥᱟᱱᱛᱟᱞᱤ ᱞᱟᱹᱜᱤᱫ ᱫᱚ ᱚᱞᱪᱤᱠᱤ ᱵᱮᱵᱚᱦᱟᱨ ᱨᱮᱭᱟᱜ ᱠᱟᱱᱟ᱾ ᱛᱚ ᱱᱚᱰᱮ ᱜᱮ ᱥᱟᱱᱛᱟᱞᱤ ᱨᱮᱜᱮ ᱵᱚᱱ ᱫᱟᱵᱟᱣ ᱠᱮᱜᱼᱟ᱾ ᱟᱨ ᱡᱩᱫᱤ ᱡᱟᱦᱟᱸᱭ ᱧᱟᱢ ᱞᱟᱹᱜᱤᱫ ᱟᱱᱟᱴ ᱵᱚᱱ ᱵᱩᱡᱷᱟᱹᱣᱮᱜᱼᱟ, ᱢᱟᱱᱮ ᱟᱸᱴ ᱵᱚᱱ ᱵᱩᱡᱷᱟᱹᱣᱮᱜᱼᱟ, ᱛᱚ ᱱᱚᱝᱠᱟ ᱥᱟᱱᱛᱟᱞᱤ ᱚᱞ ᱢᱟᱵᱚᱱ, ᱥᱟᱱᱛᱟᱞᱤ ᱫᱚ ᱟᱞᱚᱵᱚᱱ ᱚᱞᱟ, ᱥᱟᱱᱛᱟᱲᱤ ᱚᱞ ᱢᱟᱵᱚᱱ, ᱛᱚᱵᱮ ᱜᱮ ᱧᱟᱢᱚᱜᱼᱟ᱾ ᱱᱚᱰᱮ ᱥᱯᱮᱞᱤᱝ ᱫᱚ ᱥᱟᱱᱛᱟᱞᱤ ᱚᱞ ᱠᱟᱱᱟ᱾ ᱱᱚᱝᱠᱟ ᱥᱟᱱᱛᱟᱞᱤ ᱚᱞ ᱠᱟᱛᱮ ᱦᱚᱸ ᱧᱟᱢᱚᱜ ᱜᱮᱭᱟ, ᱟᱨ ᱵᱟᱝᱠᱷᱟᱱ ᱚᱱᱠᱟ ᱦᱚᱸ ᱡᱮᱞᱮᱠᱟ ᱯᱟᱸᱡᱟ ᱠᱮᱫᱮ ᱤᱱᱠᱟ ᱠᱟᱛᱮ ᱦᱚᱸ ᱜᱟᱱᱚᱜ ᱜᱮᱭᱟ᱾ ᱛᱚ ᱥᱟᱱᱛᱟᱞᱤ ᱱᱚᱰᱮ ᱵᱨᱮᱠᱮᱴ ᱨᱮ ᱚᱞᱪᱤᱠᱤ, ᱛᱚ ᱟᱵᱚ ᱫᱚ ᱚᱞᱪᱤᱠᱤ ᱫᱩᱞᱟᱹᱲᱤᱭᱟᱹ ᱠᱟᱱᱟ ᱵᱚᱱ, ᱛᱚ ᱚᱞᱪᱤᱠᱤ ᱨᱮᱜᱮ ᱵᱚᱱ ᱫᱟᱵᱟᱣ ᱠᱮᱜᱼᱟ᱾ ᱛᱚ ᱥᱟᱱᱛᱟᱞᱤ ᱞᱟᱜ ᱫᱚ ᱚᱞᱪᱤᱠᱤ ᱜᱮ ᱥᱚᱨᱮᱥᱟ, ᱛᱚ ᱚᱞᱪᱤᱠᱤ ᱨᱮᱜᱮ ᱫᱟᱵᱟᱣ ᱠᱮᱜᱼᱟᱹᱧ᱾ ᱛᱚ ᱱᱚᱜᱼᱚᱭ ᱦᱮᱡ ᱮᱱᱟ ᱚᱞᱪᱤᱠᱤ᱾ ᱛᱚ ᱱᱚᱰᱮ ᱨᱳᱢᱟᱱ ᱟᱨ ᱚᱞᱪᱤᱠᱤ ᱢᱮᱱᱟᱜᱼᱟ᱾ ᱛᱚ ᱥᱮᱬᱟ ᱦᱚᱲ ᱞᱟᱜ ᱫᱚ ᱥᱮ ᱱᱚᱣᱟ ᱚᱞᱪᱤᱠᱤ ᱨᱮᱜᱮ ᱫᱟᱵᱟᱣ ᱠᱟᱛᱮ ᱵᱚᱱ ᱪᱟᱞᱟᱣᱟ᱾ ᱚᱞᱪᱤᱠᱤ ᱨᱮᱜᱮᱧ ᱫᱟᱵᱟᱣ ᱠᱮᱜᱼᱟ, ᱦᱩᱭᱱᱟ᱾ ᱱᱤᱛᱚᱜ ᱫᱚ ᱱᱚᱰᱮ ᱰᱚᱱ ᱵᱚᱱ ᱫᱟᱵᱟᱣ ᱠᱮᱜᱼᱟ, ᱰᱚᱱ ᱫᱟᱵᱟᱣ ᱦᱩᱭᱱᱟ᱾ ᱛᱚ ᱱᱚᱰᱮ ᱱᱚᱜᱼᱚᱭ ᱧᱮᱞᱟᱵᱚᱱ ᱚᱞᱪᱤᱠᱤ ᱦᱮᱡ ᱟᱠᱟᱱᱟ᱾ ᱟᱨᱦᱚᱸ ᱚᱱᱠᱟᱜᱮ ᱡᱟᱦᱟᱸᱴᱟᱜ ᱞᱮᱝᱜᱩᱭᱮᱡᱽ ᱠᱚ ᱮᱰ ᱥᱟᱱᱟ ᱵᱚᱱᱟ, ᱚᱸᱰᱮ ᱱᱚᱰᱮ ᱮᱰ ᱠᱤᱵᱳᱨᱰ ᱨᱮᱵᱚᱱ ᱫᱟᱵᱟᱣ ᱠᱮᱫ ᱜᱮᱭᱟ᱾ ᱚᱱᱟ ᱛᱟᱭᱚᱢ ᱱᱤᱛᱚᱜ ᱤᱧᱤᱧ ᱨᱩᱣᱟᱹᱲᱚᱜᱼᱟ᱾ ᱨᱩᱣᱟᱹᱲᱚᱜᱼᱟᱹᱧ, ᱧᱮᱞᱟᱵᱚᱱ ᱡᱮ ᱚᱞ ᱪᱤᱠᱤ ᱛᱮ ᱜᱟᱱ ᱟᱠᱟᱱᱟ ᱥᱮ ᱵᱟᱝ ᱜᱟᱱ ᱟᱠᱟᱱᱟ᱾ ᱛᱚ ᱤᱧ ᱢᱤᱫᱴᱮᱡ ᱱᱳᱴᱥ ᱦᱮᱱᱟᱜᱼᱟ, ᱚᱱᱟ ᱨᱮ ᱡᱟᱦᱟᱱᱟᱜ ᱤᱧ ᱚᱞ ᱛᱟᱵᱚᱱᱟ, ᱯᱟᱪᱷᱮ ᱜᱟᱱ ᱫᱚ ᱜᱟᱱᱚᱜ ᱜᱮᱭᱟ᱾ ᱛᱚ ᱱᱚᱝᱠᱟ ᱜᱮ ᱫᱟᱵᱟᱣ ᱠᱮᱜᱼᱟᱹᱧ ᱟᱨ ᱱᱚᱰᱮᱧ ᱚᱞ ᱞᱮᱜᱟᱭᱟ ᱚᱞ ᱪᱤᱠᱤ ᱢᱮᱱᱟᱜᱼᱟ ᱥᱮ ᱵᱟᱹᱱᱩᱜᱼᱟ᱾ ᱛᱚ ᱚᱞ ᱪᱤᱠᱤ ᱛᱮ ᱧᱮᱞᱚᱜ ᱞᱟᱹᱜᱤᱫ ᱟᱵᱚ ᱪᱮᱫ ᱵᱚ ᱪᱤᱠᱟᱹᱭᱟ? ᱱᱚᱜᱼᱚ ᱱᱚᱣᱟ ᱥᱯᱮᱥ ᱦᱮᱱᱟᱜᱼᱟ ᱥᱮ, ᱱᱚᱣᱟ ᱤᱝᱞᱤᱥ ᱚᱞ ᱠᱟᱱᱟ, ᱚᱱᱟ ᱴᱷᱮᱱ ᱜᱮ ᱞᱚᱝ ᱯᱨᱮᱥ ᱟᱵᱚᱱ ᱱᱚᱝᱠᱟ᱾ ᱟᱨ ᱱᱚᱰᱮ ᱚᱞ ᱠᱟᱱᱟ, ᱱᱚᱜᱼᱚᱭ ᱧᱮᱞᱮᱫ ᱜᱮᱭᱟᱵᱚᱱ ᱥᱟᱱᱛᱟᱞᱤ ᱚᱞ ᱪᱤᱠᱤ᱾ ᱛᱚ ᱱᱚᱰᱮ ᱜᱮ ᱫᱟᱵᱟᱣ ᱠᱮᱜᱼᱟ ᱵᱚᱱ, ᱱᱚᱝᱠᱟ ᱚᱞ ᱪᱤᱠᱤ ᱦᱮᱡ ᱮᱱᱟ᱾ ᱟᱨ ᱱᱤᱛᱚᱜ ᱴᱟᱭᱯᱤᱝ ᱦᱚᱸ ᱜᱟᱱᱚᱜᱼᱟ᱾ ᱦᱮᱸ, ᱜᱷᱟᱱᱴᱟ᱾ ᱦᱮᱸ᱾ ᱥᱟᱢᱴᱟᱣ᱾ ᱚᱱᱠᱟ ᱟᱨ ᱢᱤᱫᱴᱮᱡ ᱵᱟᱲᱟᱭ ᱠᱟᱜ ᱨᱮᱭᱟᱜ ᱠᱟᱱᱟ, ᱱᱚᱣᱟ ᱡᱟᱦᱟᱸ ᱞᱮᱸᱜᱟ ᱥᱮᱫ ᱵᱚᱱ ᱧᱮᱞᱮᱜᱼᱟ, ᱱᱚᱰᱮ, ᱱᱚᱣᱟ ᱴᱷᱮᱡ ᱟ ᱦᱮᱱᱟᱜᱼᱟ ᱥᱮ, ᱱᱚᱰᱮ ᱢᱤᱫ ᱡᱚᱠᱷᱟ ᱫᱟᱵᱟᱣ ᱠᱷᱟᱡ ᱟ, ᱟᱨ ᱟᱹᱰᱤ ᱡᱮᱞᱮᱧ ᱢᱮᱱᱫᱚ ᱞᱚᱝ ᱯᱨᱮᱥ ᱟᱢ ᱠᱷᱟᱱ ᱫᱚ ᱳ, ᱢᱟᱱᱮ ᱟ ᱴᱷᱮᱡ ᱜᱮ ᱳ ᱫᱚ ᱢᱮᱱᱟᱜᱼᱟ, ᱱᱚᱣᱟ ᱵᱟᱲᱟᱭ ᱠᱟᱜ ᱞᱟᱹᱠᱛᱤ ᱠᱟᱱᱟ᱾ ᱟᱨ ᱱᱚᱰᱮ ᱡᱟᱦᱟᱸ LL ᱚᱞ ᱠᱟᱱᱟ, ᱱᱟᱢᱨᱤᱠᱟᱞ ᱚᱞ ᱠᱟᱱᱟ ᱚᱞ ᱪᱤᱠᱤ ᱛᱮ, ᱚᱱᱟ ᱴᱷᱮᱡ ᱫᱟᱵᱟᱣ ᱟᱵᱚᱱ ᱠᱷᱟᱱ ᱫᱚ ᱱᱚᱣᱟ ᱚᱦᱚᱫ ᱦᱤᱡᱩᱜᱼᱟ, ᱟᱨᱦᱚᱸ ᱚᱞ ᱪᱤᱠᱤ ᱨᱮᱱᱟᱜ ᱩᱨᱩᱢ ᱠᱚ ᱦᱤᱡᱩᱜᱼᱟ᱾ ᱱᱚᱣᱟ ᱠᱚ ᱠᱟᱱᱟ, ᱱᱚᱰᱮ ᱢᱩ ᱜᱟᱹᱦᱞᱟᱹ, ᱴᱷᱟᱠᱮ ᱪᱤᱱᱦᱟᱹ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱱᱚᱣᱟ ᱞᱟᱛᱟᱨᱟᱜ ᱫᱚ ᱵᱟᱝ ᱠᱟᱱᱟ ᱜᱟᱹᱦᱞᱟᱹ ᱴᱩᱰᱟᱹᱜ ᱫᱚ᱾ ᱛᱚ ᱱᱚᱝᱠᱟ ᱜᱮ ᱦᱮᱡ ᱮᱱᱟ᱾ ᱟᱨ ᱱᱚᱜᱼᱚ ᱱᱚᱣᱟ ᱴᱷᱮᱡ, ᱱᱚᱣᱟ ᱦᱚᱸ, ᱱᱚᱣᱟ ᱥᱯᱮᱥ ᱟᱲᱮ ᱡᱟᱦᱟᱸ ᱞᱮᱸᱜᱟ ᱟᱲᱮ ᱢᱮᱱᱟᱜᱼᱟ, ᱥᱟᱱᱛᱟᱲᱤ ᱚᱞ ᱠᱟᱱᱟ, ᱚᱱᱟ ᱟᱲᱮ ᱠᱷᱚᱱ, ᱱᱚᱰᱮ ᱠᱷᱚᱱ ᱦᱚᱸ ᱞᱮᱝᱜᱩᱭᱮᱡᱽ ᱵᱚ ᱪᱮᱧᱡᱽ ᱫᱟᱲᱮᱭᱟᱜᱼᱟ᱾ ᱱᱚᱣᱟ ᱵᱟᱝᱞᱟ ᱦᱤᱡᱩᱜ ᱠᱟᱱᱟ, ᱚᱞ ᱪᱤᱠᱤ ᱦᱤᱡᱩᱜ ᱠᱟᱱᱟ, ᱨᱳᱢᱟᱱ ᱦᱤᱡᱩᱜ ᱠᱟᱱᱟ, ᱵᱟᱝᱞᱟ ᱦᱤᱡᱩᱜ ᱠᱟᱱᱟ, ᱥᱟᱱᱛᱟᱲᱤ ᱦᱤᱡᱩᱜ ᱠᱟᱱᱟ, ᱱᱚᱝᱠᱟ᱾ ᱱᱤᱛᱚᱜ ᱚᱞ ᱪᱤᱠᱤ ᱛᱮ ᱚᱞ ᱜᱟᱱ ᱮᱱᱟ᱾ ᱚᱱᱮ ᱚᱱᱠᱟ ᱜᱮ, ᱚᱱᱠᱟ ᱵᱷᱤᱰᱤᱭᱳ ᱧᱮᱞ ᱠᱟᱛᱮ ᱟᱯᱮ ᱚᱞ ᱪᱤᱠᱤ ᱤᱱᱥᱴᱚᱞ ᱛᱟᱵᱚᱱ ᱯᱮ, ᱟᱨ ᱱᱚᱝᱠᱟ ᱜᱮ ᱚᱞ ᱪᱤᱠᱤ ᱛᱮ ᱮᱢᱟᱱ ᱛᱮᱢᱟᱱ ᱠᱚ ᱚᱞ ᱠᱟᱛᱮ ᱜᱟᱱ ᱫᱟᱲᱮᱭᱟᱜᱼᱟ ᱵᱚᱱ᱾ ᱴᱷᱤᱠ ᱜᱮᱭᱟ, ᱵᱩᱡᱷᱟᱹᱣ ᱧᱟᱢ ᱮᱱᱟ ᱠᱷᱟᱱ ᱴᱷᱤᱠ ᱜᱮ, ᱟᱨ ᱡᱩᱫᱤ ᱵᱟᱝ ᱵᱩᱡᱷᱟᱹᱣ ᱟᱠᱟᱱᱟ ᱛᱚ ᱱᱚᱣᱟ ᱵᱷᱤᱰᱤᱭᱳ ᱫᱚᱦᱲᱟ ᱛᱮ ᱧᱮᱞ ᱞᱮᱠᱷᱟᱱᱮᱢ ᱵᱩᱡᱷᱟᱹᱣ ᱧᱟᱢᱟ᱾ ᱟᱨ ᱵᱟᱝ ᱵᱩᱡᱷᱟᱹᱜᱼᱟ ᱛᱚ ᱱᱚᱣᱟ ᱤᱭᱩᱴᱩᱵᱽ ᱨᱮᱱᱟᱜ ᱚᱱᱟ ᱠᱚᱢᱮᱱᱴ ᱦᱮᱱᱟᱜᱼᱟ, ᱚᱸᱰᱮ ᱚᱞ ᱢᱟ, ᱚᱱᱟ ᱞᱮᱠᱟ ᱟᱨᱦᱚᱸ ᱱᱟᱯᱟᱭ ᱥᱟᱺᱦᱤᱡ ᱛᱮ ᱵᱷᱤᱰᱤᱭᱳ ᱵᱮᱱᱟᱣ ᱦᱩᱭᱩᱜᱼᱟ᱾ ᱛᱚ ᱱᱚᱜᱼᱚᱭ ᱧᱮᱞ ᱠᱮᱜᱼᱟ ᱵᱚᱱ, ᱜᱟᱱ ᱮᱱᱟ ᱠᱷᱟᱱ ᱫᱚ ᱴᱷᱤᱠ ᱜᱮᱭᱟ᱾